ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱟᱨ ᱢᱚᱡᱽ ᱢᱮᱱᱟᱜ ᱟᱠᱟᱫ ᱵᱚᱱᱟ᱾ ᱟᱨ ᱛᱮᱦᱮᱧ ᱦᱩᱰᱤᱧ ᱢᱟᱪᱷᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱪᱚᱞᱚ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱵᱟᱲᱟᱭᱟᱵᱚᱱ ᱛᱮᱦᱮᱧ ᱫᱚ ᱠᱟᱱᱟ 11 ᱯᱷᱮᱵᱽᱨᱩᱣᱟᱨᱤ, ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ᱾ ᱢᱮᱱᱠᱷᱟᱱ ᱟᱹᱰᱤ ᱟᱭᱢᱟ ᱦᱚᱲ ᱜᱮ ᱵᱟᱵᱚᱱ ᱵᱟᱲᱟᱭᱟ ᱵᱟᱵᱟ ᱛᱤᱞᱠᱟᱹ ᱢᱟᱹᱡᱷᱤ ᱵᱟᱨᱮᱛᱮ᱾ ᱛᱚ ᱪᱚᱞᱚ ᱛᱮᱦᱮᱧ ᱩᱱᱤ ᱵᱟᱨᱮ ᱛᱮᱜᱮ ᱵᱚᱱ ᱵᱟᱲᱟᱭ ᱞᱟᱹᱜᱤᱫᱚᱜᱼᱟ᱾ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱫᱚ ᱦᱩᱭᱩᱜ ᱠᱟᱱᱟ ᱵᱤᱦᱟᱨ ᱨᱟᱡᱽᱡᱚ ᱨᱮᱱᱟᱜ ᱵᱷᱟᱜᱚᱞᱯᱩᱨ ᱡᱮᱞᱟ ᱨᱮᱱᱟᱜ ᱡᱟᱦᱟᱸ ᱥᱩᱞᱛᱟᱱᱜᱚᱸᱡᱽ ᱢᱮᱱᱟᱜ ᱟᱠᱟᱫ, ᱚᱱᱟ ᱥᱩᱨ ᱢᱤᱫᱴᱟᱝ ᱟᱹᱛᱩ, ᱧᱩᱛᱩᱢ ᱫᱚ ᱠᱟᱱᱟ ᱛᱤᱞᱚᱠᱯᱩᱨ᱾ ᱛᱤᱞᱚᱠᱯᱩᱨ ᱟᱹᱛᱩ ᱨᱤᱱᱤᱡ ᱟᱹᱛᱩ ᱢᱟᱹᱡᱷᱤᱭᱟᱜ ᱚᱲᱟᱜ ᱨᱮ ᱡᱟᱱᱟᱢ ᱮᱱᱟ 11 ᱯᱷᱮᱵᱽᱨᱩᱣᱟᱨᱤ 1750 ᱥᱟᱞ ᱨᱮ᱾ ᱩᱱᱤ ᱟᱹᱛᱩ ᱢᱟᱹᱡᱷᱤᱭᱟᱜ ᱧᱩᱛᱩᱢ ᱫᱚ ᱛᱟᱦᱮᱸ ᱠᱟᱱᱟ ᱥᱩᱱᱫᱽᱨᱟ ᱢᱩᱨᱢᱩ᱾ ᱵᱟᱵᱟ ᱛᱤᱞᱠᱟᱹ ᱢᱟᱹᱡᱷᱤ ᱨᱮᱱ ᱮᱸᱜᱟᱛᱮ ᱧᱩᱛᱩᱢ ᱫᱚ ᱯᱟᱱᱤ ᱢᱩᱨᱢᱩ᱾ ᱵᱟᱵᱟ ᱛᱤᱞᱠᱟᱹ ᱢᱟᱹᱡᱷᱤ ᱫᱚ ᱦᱚᱲᱢᱚ ᱤᱫᱤ ᱠᱟᱛᱮ ᱫᱚ ᱟᱹᱰᱤ ᱡᱚᱛᱚᱱᱮ ᱛᱟᱦᱮᱸ ᱠᱟᱱᱟ, ᱟᱨ ᱡᱟᱦᱟᱸ ᱞᱮᱠᱟᱱᱟᱜ ᱥᱟᱯᱟᱵ ᱜᱮ ᱟᱹᱰᱤ ᱢᱚᱡᱽ ᱛᱮᱭ ᱦᱮᱱᱰᱮᱞᱤᱝ ᱫᱟᱲᱮᱭᱟᱜ ᱠᱟᱱᱟ ᱛᱟᱦᱮᱱ ᱥᱮ ᱵᱮᱵᱚᱦᱟᱨᱮ ᱫᱟᱲᱮᱭᱟᱜ ᱠᱟᱱᱟ ᱛᱟᱦᱮᱱ᱾ ᱛᱤᱞᱠᱟᱹ ᱢᱟᱹᱡᱷᱤ ᱫᱚ ᱡᱳᱛᱫᱟᱨ ᱡᱚᱢᱤᱫᱟᱨ ᱠᱚᱣᱟᱜ ᱨᱚᱰᱚᱡ ᱠᱚᱪᱞᱚᱱ ᱥᱟᱶᱛᱮ ᱤᱝᱨᱮᱡᱽ ᱠᱚᱣᱟᱜ ᱨᱚᱰᱚᱡ ᱠᱚᱪᱞᱚᱱ ᱫᱚ ᱦᱩᱰᱤᱧ ᱠᱷᱚᱱ ᱜᱮ ᱧᱮᱞ ᱛᱚᱨᱟᱭ ᱛᱟᱦᱮᱱ᱾ 1757 ᱥᱟᱞ ᱨᱮᱱᱟᱜ ᱯᱚᱞᱟᱥᱤ ᱞᱟᱹᱲᱦᱟᱹᱭ ᱨᱮ ᱡᱚᱠᱷᱚᱱ ᱤᱝᱨᱮᱡᱽ ᱠᱚ ᱡᱤᱛᱠᱟᱹᱨᱚᱜᱼᱟ, ᱥᱤᱨᱟᱡᱩᱫᱽᱫᱳᱞᱞᱟᱭ ᱦᱟᱨᱟᱣ ᱯᱟᱹᱦᱩᱲᱚᱜᱼᱟ, ᱩᱱ ᱠᱷᱚᱱ ᱜᱮ ᱤᱝᱨᱮᱡᱟᱜ ᱨᱟᱡᱽᱯᱟᱴ ᱫᱚ ᱟᱠᱚᱣᱟᱜ ᱫᱚᱠᱷᱚᱞ ᱨᱮ ᱦᱮᱡ ᱩᱛᱟᱹᱨᱚᱜᱼᱟ᱾ ᱱᱚᱣᱟ ᱫᱤᱥᱚᱢ ᱨᱮᱱᱟᱜ ᱡᱟᱦᱟᱸ ᱨᱟᱡᱽᱯᱟᱴ, ᱚᱱᱟ ᱫᱚ ᱟᱠᱚᱣᱟᱜ ᱫᱚᱠᱷᱚᱞ ᱨᱮ ᱦᱮᱡ ᱩᱛᱟᱹᱨᱚᱜᱼᱟ᱾ ᱛᱟᱭᱚᱢ ᱵᱚᱠᱥᱟᱨ ᱞᱟᱹᱲᱦᱟᱹᱭ ᱨᱮ ᱡᱚᱠᱷᱚᱱ ᱤᱝᱨᱮᱡᱽ ᱠᱚ ᱟᱨᱦᱚᱸ ᱠᱚ ᱡᱤᱛᱠᱟᱹᱨᱚᱜᱼᱟ, ᱩᱱᱫᱚ ᱢᱩᱜᱷᱚᱞ ᱨᱟᱡᱽ ᱫᱤᱛᱤᱭᱚ ᱥᱟᱦ ᱟᱞᱚᱢ ᱴᱷᱮᱱ ᱠᱷᱚᱱ ᱵᱟᱝᱞᱟ, ᱵᱤᱦᱟᱨ, ᱩᱲᱤᱥᱥᱟ, ᱱᱚᱣᱟ ᱨᱮᱱᱟᱜ ᱫᱮᱣᱟᱱᱤ ᱟᱠᱚ ᱥᱩᱞᱠᱚ ᱠᱚ ᱟᱫᱟᱭ ᱫᱟᱲᱮᱭᱟᱜᱼᱟ᱾ ᱥᱤᱨᱟᱡᱩᱫᱽᱫᱳᱞᱞᱟ ᱦᱟᱨᱟᱣ ᱥᱟᱶ ᱛᱮᱜᱮ ᱱᱚᱣᱟ ᱵᱷᱟᱨᱚᱛ ᱫᱤᱥᱚᱢ ᱨᱤᱡ ᱯᱷᱩᱨᱜᱟᱹᱞ ᱱᱚᱵᱟᱵ ᱫᱚ ᱟᱫ ᱩᱛᱟᱹᱨ ᱮᱱᱟ ᱠᱚ᱾ ᱵᱷᱟᱨᱚᱛ ᱫᱤᱥᱚᱢ ᱨᱮᱱᱟᱜ ᱨᱟᱡᱽᱯᱟᱴ ᱤᱝᱨᱮᱡᱽ ᱠᱚ ᱫᱚᱠᱷᱚᱞ ᱠᱮᱫᱟ, ᱟᱠᱚᱣᱟᱜ ᱨᱚᱰᱚᱡ ᱠᱚᱪᱞᱚᱱ ᱟᱨᱦᱚᱸ ᱵᱟᱹᱲᱛᱤᱭᱮᱱᱟ᱾ ᱤᱝᱨᱮᱡᱽ ᱠᱚ ᱟᱠᱚᱨᱤᱡ ᱡᱚᱢᱤᱫᱟᱨ ᱴᱷᱮᱱ ᱡᱟᱦᱟᱸ ᱞᱮᱠᱟ ᱥᱩᱞᱠᱚ ᱠᱚ ᱟᱫᱟᱭᱟ, ᱡᱚᱢᱤᱫᱟᱨ ᱦᱚᱸ ᱚᱱᱠᱟ ᱡᱟᱦᱟᱸᱭ ᱠᱚ ᱪᱟᱹᱥᱤᱵᱟᱹᱥᱤ, ᱩᱱᱠᱩ ᱪᱮᱛᱟᱱ ᱨᱚᱰᱚᱡ ᱠᱚᱪᱞᱚᱱ ᱠᱟᱛᱮ ᱡᱳᱨᱛᱮ ᱥᱩᱫ ᱠᱚ ᱟᱫᱟᱭᱟ᱾ ᱱᱚᱝᱠᱟ ᱜᱮ ᱪᱟᱞᱟᱜ ᱠᱟᱱᱟ ᱛᱟᱦᱮᱱ᱾ ᱚᱱᱠᱟ ᱚᱱᱠᱟᱛᱮ ᱤᱝᱨᱮᱡᱟᱜ ᱨᱟᱡᱽᱯᱟᱴ ᱡᱚᱠᱷᱚᱱ ᱜᱚᱴᱟᱭ ᱯᱟᱥᱱᱟᱣ ᱮᱱᱟ, ᱡᱟᱦᱟᱸ ᱪᱷᱳᱴᱳᱱᱟᱜᱽᱯᱩᱨ ᱢᱟᱞᱵᱷᱩᱢᱤ ᱵᱚᱱ ᱢᱮᱛᱟᱜ ᱠᱟᱱᱟ, ᱴᱷᱤᱠ ᱚᱱᱟ ᱨᱟᱡᱽᱢᱚᱦᱚᱞ, ᱡᱟᱦᱟᱸ ᱛᱤᱞᱠᱟᱹ ᱛᱟᱠᱚᱣᱟᱜ ᱟᱹᱛᱩ, ᱚᱱᱟ ᱠᱚᱦᱚᱸ ᱤᱝᱨᱮᱡᱟᱜ ᱫᱚᱠᱷᱚᱞ ᱨᱮ ᱪᱟᱞᱟᱜᱼᱟ᱾ ᱢᱮᱱ ᱜᱟᱱᱚᱜᱼᱟ, 1765 ᱥᱟᱞ ᱵᱷᱤᱛᱤᱨ ᱛᱮ ᱤᱝᱨᱮᱡᱽ ᱫᱚ ᱜᱚᱴᱟ ᱵᱷᱟᱨᱚᱛ ᱵᱚᱨᱥᱚ ᱨᱮᱱᱟᱜ ᱫᱚᱠᱷᱚᱞ ᱠᱚ ᱦᱟᱛᱟᱣᱟ, ᱟᱠᱚᱣᱟᱜ ᱨᱟᱡᱽ ᱠᱚ ᱪᱟᱞᱟᱣᱟ᱾ ᱴᱷᱤᱠ ᱱᱚᱝᱠᱟ ᱨᱚᱰᱚᱡ ᱠᱚᱪᱞᱚᱱ ᱪᱟᱞᱟᱣ ᱛᱟᱦᱮᱸ ᱛᱟᱦᱮᱸ ᱛᱮ ᱛᱤᱞᱠᱟᱹ ᱦᱚᱸᱭ ᱢᱟᱨᱟᱝ ᱤᱫᱤᱜᱼᱟ, ᱛᱤᱞᱠᱟᱹ ᱦᱚᱸᱭ ᱥᱮᱬᱟ ᱤᱫᱤᱜᱼᱟ᱾ ᱦᱩᱰᱤᱧ ᱠᱷᱚᱱᱮ ᱧᱮᱞ ᱤᱫᱤᱭᱟ, ᱢᱚᱱᱮᱨᱮ ᱟᱭᱟᱜ ᱫᱩᱠ ᱠᱚᱥᱴᱚ ᱢᱟ ᱛᱟᱦᱮᱱ ᱜᱮᱛᱟᱭᱟ᱾ ᱧᱮᱞ ᱧᱮᱞᱛᱮ, ᱧᱮᱞ ᱧᱮᱞᱛᱮ ᱱᱚᱝᱠᱟᱱ ᱚᱠᱛᱚ ᱦᱤᱡᱩᱜᱼᱟ, ᱡᱟᱦᱟᱸ ᱫᱚ ᱟᱡ ᱵᱟᱭ ᱥᱟᱦᱟᱣ ᱫᱟᱲᱮᱭᱟᱜᱼᱟ᱾ 1770 ᱥᱟᱞ ᱨᱮ ᱡᱚᱠᱷᱚᱱ ᱵᱟᱝᱞᱟ ᱨᱮ ᱟᱠᱟᱞ ᱦᱤᱡᱩᱜᱼᱟ, ᱡᱟᱦᱟᱸ ᱫᱚ ᱫᱩᱨᱵᱷᱤᱠᱠᱷᱚ ᱠᱚ ᱢᱮᱛᱟᱜ ᱠᱟᱱᱟ, ᱚᱱᱟ ᱟᱠᱟᱞ ᱨᱮ ᱵᱟᱝ ᱵᱟᱝ ᱨᱮᱦᱚᱸ 30 ᱞᱟᱠᱷ ᱦᱚᱲᱟᱜ ᱡᱤᱣᱤ ᱵᱟᱹᱛᱤ ᱤᱬᱤᱡ ᱞᱮᱱ ᱛᱟᱠᱚᱣᱟ᱾ ᱚᱱᱟ ᱟᱠᱟᱞ ᱨᱮᱱᱟᱜ ᱦᱚᱭ ᱫᱚ ᱨᱟᱡᱽᱢᱚᱦᱚᱞ ᱫᱷᱟᱹᱨᱤᱡ ᱦᱚᱸ ᱥᱮᱴᱮᱨ ᱞᱮᱱᱟ᱾ ᱢᱮᱱᱠᱷᱟᱱ ᱩᱱᱨᱮ ᱡᱟᱦᱟᱸ ᱪᱟᱹᱥᱤᱵᱟᱹᱥᱤ ᱦᱚᱲ ᱠᱚ ᱢᱮᱱ ᱞᱮᱜᱼᱟ ᱡᱮ, "ᱟᱞᱮ ᱫᱚ ᱩᱱᱟᱹᱜ ᱥᱩᱞᱠᱚ ᱵᱟᱞᱮ ᱮᱢ ᱫᱟᱲᱮᱭᱟᱜᱼᱟ ᱥᱮ ᱱᱩᱱᱟᱹᱜ ᱠᱚᱨ ᱵᱟᱞᱮ ᱮᱢ ᱫᱟᱲᱮᱭᱟᱜᱼᱟ", ᱢᱮᱱᱠᱷᱟᱱ ᱡᱳᱛᱫᱟᱨ ᱡᱚᱢᱤᱫᱟᱨ ᱥᱟᱶᱛᱮ ᱤᱝᱨᱮᱡᱽ ᱢᱟᱠᱚ ᱢᱮᱥᱟ ᱜᱮᱭᱟ, ᱵᱚᱨᱚᱝ ᱡᱟᱦᱟᱸ ᱛᱤᱱᱟᱹᱜ ᱛᱟᱦᱮᱸ ᱠᱟᱱᱟ ᱚᱱᱟ ᱠᱷᱚᱱ ᱟᱨᱦᱚᱸ ᱵᱟᱹᱲᱛᱤ ᱥᱩᱫ ᱟᱫᱟᱭ ᱠᱚ ᱮᱦᱚᱵ ᱠᱮᱜᱼᱟ᱾ ᱦᱚᱲ ᱪᱮᱛᱟᱱ ᱨᱮ ᱟᱠᱚᱣᱟᱜ ᱱᱟᱦᱟᱪᱟᱨ ᱵᱟᱹᱲᱛᱤ ᱤᱫᱤᱭᱮᱱᱟ᱾ ᱡᱟᱦᱟᱸᱭ ᱥᱩᱫ ᱵᱟᱭ ᱮᱢ ᱫᱟᱲᱮᱭᱟᱜᱼᱟ, ᱡᱟᱦᱟᱸ ᱡᱚᱢᱤ ᱡᱟᱭᱜᱟ ᱛᱟᱦᱮᱱ ᱛᱟᱭᱟ, ᱚᱱᱟ ᱠᱚ ᱠᱚᱵᱽᱡᱟᱭ ᱛᱟᱭᱟ, ᱡᱳᱨ ᱛᱮᱠᱚ ᱦᱟᱛᱟᱣ ᱛᱟᱭᱟ᱾ ᱦᱚᱲ ᱫᱟᱥ ᱠᱟᱛᱮ ᱠᱚ ᱫᱚᱦᱚ ᱠᱚᱣᱟ, ᱛᱤᱨᱞᱟᱹ ᱪᱮᱛᱟᱱ ᱨᱮ ᱱᱟᱦᱟᱪᱟᱨ ᱪᱟᱞᱟᱜᱼᱟ᱾ ᱱᱚᱣᱟ ᱠᱚ ᱧᱮᱞ ᱠᱟᱛᱮ ᱛᱤᱞᱠᱟᱹ ᱫᱚ ᱛᱷᱤᱨ ᱵᱟᱭ ᱛᱟᱦᱮᱸ ᱫᱟᱲᱮᱭᱟᱫᱟ᱾ ᱥᱩᱨ ᱥᱩᱯᱩᱨ ᱨᱮ ᱡᱟᱦᱟᱸᱭ ᱥᱚᱨᱫᱟᱨ ᱠᱚ ᱢᱮᱱᱟᱜ ᱟᱠᱟᱫ ᱠᱚᱣᱟ, ᱡᱟᱦᱟᱸᱭ ᱠᱚ ᱵᱩᱡᱽ ᱫᱟᱲᱮᱭᱟᱫ ᱠᱚᱣᱟ ᱡᱮ ᱱᱩᱠᱩ ᱫᱚ ᱱᱚᱣᱟ ᱵᱤᱨᱩᱫᱽ ᱨᱮᱠᱚ ᱪᱟᱞᱟᱜ ᱠᱟᱱᱟ, ᱤᱝᱨᱮᱡᱽ ᱠᱚᱣᱟᱜ ᱱᱚᱣᱟ ᱠᱟᱹᱢᱤ ᱠᱚ ᱵᱟᱠᱚ ᱠᱩᱥᱤᱭᱟᱜ ᱠᱟᱱᱟ, ᱜᱚᱲ ᱨᱮ ᱵᱟᱹᱱᱩᱜ ᱠᱚᱣᱟ, ᱚᱱᱠᱟᱱ ᱠᱚ ᱯᱟᱸᱡᱟ ᱠᱟᱛᱮ ᱩᱱᱠᱩ ᱥᱟᱶ ᱩᱠᱩᱛᱮ ᱜᱟᱞᱢᱟᱨᱟᱣ ᱠᱟᱛᱮ ᱜᱮᱨᱤᱞᱟ ᱥᱚᱝᱜᱚᱴᱷᱚᱱᱮ ᱛᱮᱭᱟᱨ ᱠᱮᱜᱼᱟ, ᱡᱟᱦᱟᱸ ᱨᱮᱫᱚ ᱤᱝᱨᱮᱡᱽ ᱠᱚ ᱵᱩᱡᱽ ᱵᱟᱠᱚ ᱫᱟᱲᱮᱭᱟᱫᱟ ᱛᱟᱦᱮᱱ ᱡᱮ ᱛᱤᱞᱠᱟᱹ ᱧᱩᱛᱩᱢᱟᱱ ᱢᱤᱫ ᱱᱮ ᱦᱟᱨᱟ ᱡᱩᱣᱟᱹᱱ ᱠᱚᱲᱟ ᱟᱞᱮ ᱵᱤᱨᱩᱫᱽ ᱨᱮ ᱱᱚᱝᱠᱟᱱ ᱞᱟᱹᱲᱦᱟᱹᱭᱮ ᱛᱮᱭᱟᱨᱮᱜᱼᱟ᱾ ᱦᱚᱲ ᱦᱚᱸᱠᱚ ᱛᱤᱸᱜᱩ ᱞᱮᱱᱟ, ᱩᱱᱠᱩ ᱜᱚᱲᱚ ᱠᱚ ᱮᱢᱟᱫᱮᱭᱟ ᱛᱟᱦᱮᱱ᱾ ᱢᱮᱱ ᱜᱟᱱᱚᱜᱼᱟ, ᱩᱱᱤᱭᱟᱜ ᱞᱟᱹᱲᱦᱟᱹᱭ ᱫᱚ 1771 ᱠᱷᱚᱱ 1784 ᱫᱷᱟᱹᱨᱤᱡ ᱤᱝᱨᱮᱡᱟᱜ ᱧᱤᱫᱟᱹ ᱡᱟᱹᱯᱤᱫ ᱫᱚᱭ ᱟᱫ ᱞᱮᱫ ᱛᱟᱠᱚᱣᱟ᱾ ᱛᱤᱞᱠᱟᱹᱣᱟᱜ ᱟᱹᱭᱩᱨ ᱛᱮ 1778 ᱥᱟᱞ ᱨᱮ ᱛᱤᱞᱠᱟᱹᱣᱟᱜ ᱟᱹᱭᱩᱨ ᱛᱮ ᱤᱥᱴ ᱤᱱᱰᱤᱭᱟ ᱠᱳᱢᱯᱟᱱᱤᱭᱟᱜ ᱨᱟᱢᱜᱚᱲ ᱵᱮᱴᱟᱞᱤᱭᱟᱱ ᱠᱚ ᱟᱠᱨᱚᱢᱚᱱᱟ ᱥᱮ ᱚᱸᱰᱮ ᱠᱚ ᱦᱟᱢᱞᱟᱭᱟ ᱟᱨ ᱚᱸᱰᱮ ᱡᱟᱦᱟᱸ ᱛᱟᱦᱮᱸ ᱠᱟᱱ ᱴᱨᱮᱡᱟᱨᱤ, ᱚᱱᱟ ᱠᱚ ᱠᱩᱢᱵᱽᱲᱩᱭᱟ᱾ ᱟᱨ ᱡᱟᱦᱟᱸ ᱠᱚ ᱠᱩᱢᱵᱽᱲᱩᱭᱟ, ᱡᱟᱦᱟᱸ ᱛᱤᱱᱟᱹᱜ ᱫᱷᱚᱱ ᱥᱚᱢᱯᱚᱛᱛᱤ, ᱦᱩᱲᱩ ᱪᱟᱣᱞᱮ, ᱴᱟᱠᱟ ᱯᱚᱭᱥᱟ, ᱡᱚᱛᱚ ᱫᱤᱥᱚᱢ ᱦᱚᱲ ᱴᱷᱮᱱ ᱠᱚ ᱮᱢᱟ ᱠᱚᱣᱟ, ᱢᱮᱱᱮᱫ ᱫᱚ ᱰᱤᱥᱴᱨᱤᱵᱤᱭᱩᱴ ᱠᱟᱜᱼᱟ᱾ ᱩᱱᱠᱩ ᱚᱱᱠᱟ ᱠᱚ ᱢᱮᱱ ᱞᱮᱜᱼᱟ ᱡᱮ ᱱᱚᱣᱟ ᱫᱚ ᱟᱵᱚᱣᱟᱜ ᱥᱚᱢᱯᱚᱛᱛᱤ ᱠᱟᱱᱟ, ᱟᱵᱚ ᱴᱷᱮᱱ ᱜᱮ ᱛᱟᱦᱮᱱᱟ, ᱪᱮᱫᱟᱜ ᱦᱚᱲ ᱫᱚᱵᱚᱱ ᱮᱢᱟ ᱠᱚᱣᱟ? ᱫᱩᱠ ᱛᱮ, ᱠᱚᱥᱴᱚ ᱛᱮ, ᱡᱟᱞᱟ ᱛᱮ ᱢᱮᱱᱟᱜ ᱟᱠᱟᱫ ᱠᱚ ᱦᱚᱲ ᱱᱚᱣᱟ ᱧᱟᱢ ᱠᱟᱛᱮ ᱟᱹᱰᱤ ᱠᱚ ᱠᱩᱥᱤᱜ ᱛᱮ ᱛᱤᱞᱠᱟᱹ ᱫᱚ ᱵᱟᱵᱟ ᱢᱮᱱ ᱛᱮᱠᱚ ᱪᱷᱟᱹᱴᱭᱟᱹᱨᱮᱭᱟ, ᱛᱤᱞᱠᱟᱹ ᱢᱟᱹᱡᱷᱤ᱾ ᱤᱝᱨᱮᱡᱽ ᱠᱚ ᱵᱟᱲᱟᱭ ᱧᱟᱢ ᱠᱮᱜᱼᱟ ᱱᱚᱣᱟ ᱫᱚ ᱛᱤᱞᱠᱟᱹ ᱢᱟᱹᱡᱷᱤᱭᱟᱜ ᱠᱟᱹᱢᱤ ᱠᱟᱱᱟ᱾ ᱛᱤᱞᱠᱟᱹ ᱢᱟᱹᱡᱷᱤ ᱫᱚ ᱤᱝᱨᱮᱡᱽ ᱫᱚ ᱢᱤᱫᱴᱟᱝ ᱠᱩᱢᱵᱽᱲᱩ ᱰᱟᱠᱟᱛ ᱢᱮᱱᱛᱮ ᱠᱚ ᱧᱩᱢ ᱠᱮᱫᱮᱭᱟ᱾ ᱩᱱᱤ ᱥᱟᱵᱮ ᱞᱟᱹᱜᱤᱫ ᱛᱮ ᱵᱟᱝᱞᱟ ᱠᱷᱚᱱᱟᱜ ᱣᱟᱨᱮᱱ ᱦᱮᱥᱴᱤᱝ 800 ᱥᱤᱯᱟᱹᱦᱤ ᱵᱷᱮᱡᱟ ᱞᱮᱫ ᱠᱚᱣᱟ ᱠᱮᱯᱴᱮᱱ ᱵᱨᱩᱠ ᱟᱜ ᱠᱚᱢᱟᱱᱰ ᱛᱮ᱾ ᱢᱮᱱᱠᱷᱟᱱ ᱡᱟᱦᱟᱸᱭ ᱵᱤᱨ ᱵᱩᱨᱩ ᱫᱟᱨᱮ ᱱᱟᱹᱲᱤ ᱥᱟᱶᱛᱮᱭ ᱦᱟᱨᱟ ᱵᱩᱨᱩ ᱠᱚᱜᱼᱟ, ᱩᱱᱤ ᱫᱚᱠᱚ ᱯᱟᱸᱡᱟ ᱧᱟᱢᱮᱭᱟ ᱚᱠᱟᱨᱮ? ᱟᱨ ᱩᱱᱤᱭᱟᱜ ᱡᱟᱦᱟᱸ ᱜᱮᱨᱤᱞᱟ ᱣᱟᱨ ᱢᱮᱱᱮᱫ ᱫᱚ ᱜᱮᱨᱤᱞᱟ ᱞᱟᱹᱲᱦᱟᱹᱭ, ᱡᱟᱦᱟᱸ ᱫᱚ ᱤᱝᱨᱮᱡᱽ ᱵᱩᱡᱽ ᱨᱮ ᱵᱩᱡᱽ ᱵᱟᱠᱚ ᱫᱟᱲᱮᱭᱟᱜ ᱠᱟᱱᱟ ᱛᱟᱦᱮᱱ ᱡᱮ ᱛᱤᱨᱮ ᱚᱠᱟ ᱥᱮᱫ ᱛᱮ ᱦᱟᱢᱞᱟ ᱦᱤᱡᱩᱜᱼᱟ᱾ ᱵᱟᱝ ᱠᱚ ᱥᱟᱵ ᱫᱟᱲᱮᱭᱟᱫᱮᱭᱟ, ᱵᱟᱝ ᱠᱚ ᱯᱟᱸᱡᱟ ᱧᱟᱢᱮᱭᱟ᱾ ᱱᱚᱣᱟ ᱨᱟᱢᱜᱚᱲ ᱵᱮᱴᱟᱞᱤᱭᱟᱱ ᱦᱟᱢᱞᱟ ᱛᱟᱭᱚᱢ ᱠᱤᱪᱷᱩ ᱥᱮᱨᱢᱟ ᱛᱟᱭᱚᱢ ᱴᱷᱤᱠ ᱚᱱᱟ ᱫᱤᱱ ᱦᱤᱡᱩᱜᱼᱟ, ᱡᱟᱦᱟᱸ ᱫᱤᱱ ᱫᱚ ᱤᱝᱨᱮᱡᱽ ᱫᱚ ᱵᱷᱟᱹᱵᱤᱛ ᱦᱚᱸ ᱵᱟᱠᱚ ᱵᱷᱟᱹᱵᱤᱛ ᱞᱮᱜᱼᱟ᱾ ᱨᱮᱱ ᱡᱟᱦᱟᱸᱭ ᱨᱮᱵᱷᱤᱱᱤᱭᱩ ᱠᱟᱞᱮᱠᱴᱚᱨ ᱟᱨ ᱫᱮᱣᱟᱱᱤ ᱟᱫᱟᱞᱚᱛ ᱨᱮᱱ ᱡᱟᱡᱽ ᱚᱜᱟᱥᱴᱟᱥ ᱠᱞᱤᱵᱞᱮᱱᱰ, ᱩᱱᱤᱭᱟᱜ ᱡᱤᱣᱤ ᱵᱟᱹᱛᱤ ᱤᱬᱤᱡ ᱞᱟᱹᱜᱤᱫ ᱵᱟᱵᱟ ᱛᱤᱞᱠᱟᱹ ᱢᱟᱹᱡᱷᱤ ᱫᱚ ᱛᱟᱠ ᱮ ᱠᱷᱚᱡᱚᱜᱼᱟ᱾ ᱢᱮᱱᱠᱷᱟᱱ ᱛᱟᱠ ᱧᱟᱢ ᱧᱟᱢᱛᱮ ᱚᱱᱟ ᱫᱤᱱ ᱦᱤᱡᱩᱜᱼᱟ, 1784 ᱥᱟᱞ ᱨᱮᱱᱟᱜ ᱡᱟᱱᱩᱣᱟᱨᱤ ᱪᱟᱸᱫᱚ᱾ ᱚᱱᱟ ᱛᱟᱠ ᱮ ᱧᱟᱢᱟ᱾ ᱛᱟᱞᱮ ᱫᱟᱨᱮ ᱠᱷᱚᱱ ᱛᱟᱲᱟᱜ ᱠᱟᱛᱮ ᱠᱞᱤᱵᱞᱮᱱᱰ ᱡᱚᱠᱷᱚᱱ ᱟᱡ ᱨᱮᱱ ᱜᱟᱛᱮ ᱠᱚ ᱟᱛᱮ ᱦᱚᱨᱛᱮᱭ ᱦᱤᱡᱩᱜᱼᱟ, ᱛᱟᱞᱮ ᱫᱟᱨᱮ ᱨᱮ ᱩᱠᱩ ᱠᱟᱛᱮ ᱵᱟᱵᱟ ᱛᱤᱞᱠᱟᱹ ᱫᱚ ᱛᱟᱠ ᱧᱟᱢ ᱥᱟᱶᱛᱮ ᱥᱟᱨ ᱮ ᱛᱮᱨᱟᱝ ᱟᱭᱟ, ᱡᱟᱦᱟᱸ ᱛᱮᱨᱟᱝ ᱥᱟᱨ ᱛᱮ ᱠᱞᱤᱵᱞᱮᱱᱰ ᱮ ᱜᱷᱟᱭᱮᱞᱚᱜᱼᱟ, ᱛᱟᱭᱚᱢ ᱛᱮ ᱡᱤᱣᱤ ᱵᱟᱹᱛᱤ ᱤᱬᱤᱡᱚᱜ ᱛᱟᱭᱟ᱾ ᱵᱩᱡᱽ ᱧᱟᱢᱟ ᱠᱚ ᱡᱮ ᱱᱚᱣᱟ ᱫᱚ ᱵᱟᱵᱟ ᱛᱤᱞᱠᱟᱹ ᱢᱟᱹᱡᱷᱤᱭᱟᱜ ᱠᱟᱹᱢᱤ ᱠᱟᱱᱟ, ᱛᱤᱞᱠᱟᱹ ᱢᱟᱹᱡᱷᱤ ᱰᱟᱹᱠᱩᱣᱟᱜ ᱠᱟᱹᱢᱤ ᱠᱟᱱᱟ, ᱢᱮᱱᱠᱷᱟᱱ ᱩᱱᱤ ᱫᱚ ᱵᱟᱝ ᱠᱚ ᱥᱟᱵ ᱫᱟᱲᱮᱭᱟᱭᱟ᱾ ᱟᱨᱦᱚᱸᱭ ᱩᱠᱩᱭᱮᱱᱟ ᱵᱤᱨ ᱛᱟᱞᱟᱛᱮ᱾ ᱢᱮᱱᱠᱷᱟᱱ ᱤᱝᱨᱮᱡᱟᱜ ᱪᱷᱚᱞ ᱪᱟᱛᱩᱨᱤ ᱟᱨ ᱞᱟᱞᱚᱪᱤᱭᱟᱹ ᱠᱚᱣᱟᱜ ᱫᱟᱲᱮᱛᱮ ᱦᱩᱞᱜᱟᱹᱨᱤᱭᱟᱹ ᱠᱚ ᱧᱤᱫᱟᱹ ᱵᱮᱲᱟ ᱨᱟᱹᱥᱠᱟᱹ ᱨᱚᱢᱚᱡᱽ ᱚᱠᱛᱚ ᱟᱪᱠᱟ ᱜᱮ ᱤᱝᱨᱮᱡᱽ ᱵᱟᱦᱤᱱᱤ ᱠᱚ ᱦᱟᱢᱞᱟᱭ ᱞᱮᱠᱷᱟᱱ ᱟᱹᱰᱤ ᱜᱟᱛᱮ ᱜᱮᱠᱚ, ᱢᱮᱱᱮᱫ ᱫᱚ ᱟᱹᱰᱤ ᱦᱩᱞᱜᱟᱹᱨᱤᱭᱟᱹ ᱜᱮ ᱡᱤᱣᱤ ᱵᱟᱹᱛᱤ ᱤᱬᱤᱡᱚᱜ ᱛᱟᱠᱚᱣᱟ, ᱟᱹᱰᱤ ᱜᱮᱠᱚ ᱥᱟᱵ ᱦᱚᱪᱚᱜᱼᱟ᱾ ᱛᱤᱞᱠᱟᱹ ᱢᱟᱹᱡᱷᱤ ᱫᱚ ᱟᱨᱦᱚᱸᱭ ᱩᱠᱩ ᱨᱩᱣᱟᱹᱲᱚᱜᱼᱟ᱾ ᱢᱮᱱᱠᱷᱟᱱ ᱞᱟᱞᱚᱪᱤᱭᱟᱹ ᱦᱚᱲ ᱢᱟ ᱫᱩᱱᱤᱭᱟᱹ ᱨᱮᱜᱮ ᱢᱮᱱᱟᱜ ᱠᱚᱣᱟ᱾ ᱚᱠᱚᱭᱴᱟᱜ ᱚᱠᱟ ᱥᱮᱱ ᱛᱮ ᱞᱟᱞᱚᱪᱤᱭᱟᱹᱜᱼᱟ, ᱛᱤᱨᱮ ᱪᱤᱠᱟᱹᱢ ᱢᱮᱱ ᱠᱮᱭᱟ? ᱴᱷᱤᱠ ᱚᱱᱠᱟ ᱜᱮ ᱡᱟᱦᱟᱸ ᱵᱤᱨ ᱨᱮᱠᱚ ᱩᱠᱩ ᱞᱮᱱᱟ, ᱡᱟᱦᱟᱸ ᱵᱩᱨᱩ ᱨᱮᱠᱚ ᱩᱠᱩ ᱞᱮᱱᱟ, ᱚᱱᱟ ᱵᱩᱨᱩ ᱤᱝᱨᱮᱡᱽ ᱵᱟᱦᱤᱱᱤ ᱠᱚ ᱮᱥᱮᱫᱟ, ᱡᱚᱛᱚ ᱥᱮᱱ ᱛᱮᱠᱚ ᱮᱥᱮᱫᱟ, ᱡᱟᱦᱟᱸ ᱨᱮ ᱦᱚᱲ ᱵᱚᱞᱚ ᱚᱰᱚᱠ ᱵᱟᱝ ᱠᱚ ᱫᱟᱲᱮᱭᱟᱜᱼᱟ᱾ ᱵᱟᱵᱟ ᱛᱤᱞᱠᱟᱹ ᱢᱟᱹᱡᱷᱤ ᱛᱟᱠᱚ ᱫᱚ ᱡᱚᱢᱟᱜ ᱧᱩᱣᱟᱜ ᱨᱮ ᱟᱱᱟᱴ ᱦᱮᱡ ᱟᱠᱚᱣᱟ, ᱟᱨ ᱱᱚᱛᱮ ᱤᱝᱨᱮᱡᱽ ᱵᱟᱦᱤᱱᱤ ᱫᱚ ᱥᱟᱨᱪ ᱚᱯᱟᱨᱮᱥᱚᱱ ᱠᱚ ᱪᱟᱹᱞᱩᱭᱟ᱾ ᱢᱤᱫ ᱥᱮᱱᱛᱮ ᱤᱝᱨᱮᱡᱽ ᱠᱚᱣᱟᱜ ᱢᱚᱰᱟᱨᱱ ᱥᱟᱯᱟᱵ ᱟᱨ ᱢᱤᱫ ᱥᱮᱱᱛᱮ ᱵᱟᱵᱟ ᱛᱤᱞᱠᱟᱹ ᱢᱟᱹᱡᱷᱤᱭᱟᱜ ᱡᱟᱹᱛᱤᱭᱟᱹᱨᱤ ᱥᱟᱯᱟᱵ᱾ ᱞᱟᱹᱲᱦᱟᱹᱭ ᱮᱦᱚᱵᱚᱜᱼᱟ᱾ ᱡᱟᱦᱟᱸᱭ ᱱᱚᱣᱟ ᱞᱟᱹᱲᱦᱟᱹᱭ ᱨᱮ ᱜᱚᱲᱚ ᱠᱚ ᱮᱢᱟᱫᱮᱭᱟ ᱛᱟᱦᱮᱱ, ᱩᱱᱠᱩ ᱠᱚ ᱟᱹᱰᱤ ᱠᱚᱣᱟᱜ ᱡᱤᱣᱤ ᱵᱟᱹᱛᱤ ᱤᱲᱤᱡᱚᱜᱼᱟ, ᱟᱹᱰᱤ ᱠᱚ ᱜᱷᱟᱭᱮᱞᱚᱜᱼᱟ᱾ ᱵᱟᱵᱟ ᱛᱤᱞᱠᱟᱹ ᱢᱟᱹᱡᱷᱤ ᱦᱚᱸᱭ ᱜᱷᱟᱭᱮᱞᱚᱜᱼᱟ᱾ ᱤᱝᱨᱮᱡᱽ ᱠᱚ ᱮᱨᱮᱥᱴᱮᱭᱟ, ᱢᱮᱱᱮ ᱫᱚᱠᱚ ᱥᱟᱵᱮᱭᱟ᱾ ᱯᱩᱱᱭᱟ ᱜᱷᱚᱲᱟ ᱨᱮ ᱛᱚᱞ ᱠᱟᱛᱮ ᱵᱷᱟᱜᱚᱞᱯᱩᱨ ᱠᱚ ᱚᱨ ᱤᱫᱤᱭᱮᱭᱟ᱾ ᱪᱟᱴᱠᱤ ᱦᱚᱨᱚᱜ ᱠᱟᱛᱮ ᱟᱵᱚ ᱛᱟᱲᱟᱢ ᱵᱟᱵᱚᱱ ᱫᱟᱲᱮᱭᱟᱜᱼᱟ᱾ ᱚᱸᱰᱮ ᱠᱚ ᱜᱷᱚᱥᱲᱟᱣ ᱤᱫᱤᱭᱮᱭᱟ ᱯᱩᱱᱭᱟ ᱯᱩᱱᱭᱟ ᱜᱷᱚᱲᱟ ᱛᱮ᱾ ᱜᱷᱚᱲᱟ ᱡᱩᱫᱤ ᱠᱚ ᱛᱟᱲᱟᱢ ᱜᱮᱭᱟ, ᱮᱱᱦᱚᱸ ᱢᱤᱫᱴᱤᱡ ᱢᱟᱹᱱᱢᱤᱭᱟᱜ ᱛᱤᱱᱟᱹᱜ ᱥᱟᱦᱟᱣ ᱫᱟᱲᱮ ᱛᱟᱦᱮᱱ ᱛᱟᱭᱟ, ᱛᱤᱱᱟᱹᱜ ᱩᱱᱠᱩ ᱵᱤᱨᱳᱫᱷ ᱨᱮ ᱨᱟᱹᱜᱤ ᱟᱹᱲᱤᱥ ᱛᱟᱦᱮᱱ ᱛᱟᱭᱟ, ᱡᱮ ᱚᱱᱟ ᱦᱚᱸᱭ ᱥᱟᱦᱟᱣ ᱫᱟᱲᱮᱭᱟᱜᱼᱟ᱾ ᱯᱩᱱᱭᱟ ᱜᱷᱚᱲᱟ ᱛᱮ ᱚᱨ ᱤᱫᱤ, ᱟᱵᱚ ᱱᱟᱥᱮ ᱵᱚᱱ ᱟᱭᱩᱢᱟᱹᱱ ᱫᱟᱲᱮᱭᱟᱜ ᱞᱮᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱟᱵᱚ ᱛᱚᱦᱚᱫ ᱞᱮᱱᱠᱷᱟᱱ ᱦᱟᱹᱥᱩᱨ ᱛᱮᱵᱚᱱ ᱠᱟᱹᱴᱷᱟᱹᱣ ᱩᱛᱟᱹᱨᱚᱜᱼᱟ᱾ ᱢᱮᱱᱠᱷᱟᱱ ᱚᱸᱰᱮ ᱵᱟᱝ ᱨᱮᱦᱚᱸ ᱛᱤᱱᱟᱹᱜ ᱢᱟᱭᱤᱞ ᱪᱚᱝ ᱠᱚ ᱟᱥᱮᱱ ᱞᱮᱫᱮᱭᱟ᱾ ᱢᱩᱪᱟᱹᱫ ᱨᱮ ᱩᱱᱤᱭᱟᱜ ᱩᱱᱠᱩ ᱪᱮᱛᱟᱱ ᱨᱮ ᱱᱩᱱᱟᱹᱜ ᱟᱹᱲᱤᱥ ᱡᱟᱱᱟᱢ ᱞᱮᱱᱟ, ᱩᱱᱠᱩ ᱟᱠᱚ ᱚᱱᱠᱟ ᱚᱨ ᱤᱫᱤ ᱛᱟᱭᱚᱢ ᱨᱮᱦᱚᱸ ᱠᱚ ᱵᱚᱛᱚᱨ ᱟᱫᱮᱭᱟ ᱛᱟᱦᱮᱱ᱾ ᱢᱮᱫ ᱵᱟᱝ ᱡᱟᱹᱯᱤᱫ ᱞᱮᱱ ᱛᱟᱭᱟ, ᱥᱟᱦᱮᱫ ᱵᱟᱝ ᱵᱚᱱᱫᱚ ᱞᱮᱱ ᱛᱟᱭᱟ᱾ ᱡᱚᱠᱷᱚᱱ ᱩᱱᱤ ᱠᱚ ᱧᱮᱞᱮᱭᱟ ᱵᱷᱟᱜᱚᱞᱯᱩᱨ ᱥᱮᱴᱮᱨ ᱠᱟᱛᱮ ᱨᱮᱦᱚᱸ ᱡᱤᱣᱤ ᱵᱟᱹᱛᱤ ᱵᱟᱝ ᱤᱲᱤᱡ ᱟᱠᱟᱱ ᱛᱟᱭᱟ, ᱥᱟᱦᱮᱫ ᱵᱟᱝ ᱵᱚᱱᱫᱚ ᱟᱠᱟᱱ ᱛᱟᱭᱟ, ᱢᱮᱫ ᱵᱟᱝ ᱡᱟᱹᱯᱤᱫ ᱟᱠᱟᱱ ᱛᱟᱭᱟ, ᱤᱝᱨᱮᱡᱽ ᱠᱚ ᱵᱚᱛᱚᱨ ᱞᱮᱱᱟ, ᱟᱨᱦᱚᱸ ᱠᱚ ᱵᱚᱛᱚᱨ ᱞᱮᱱᱟ᱾ ᱡᱟᱦᱟᱱᱟᱜ ᱛᱮᱵᱚᱱ ᱛᱚᱦᱚᱫ ᱞᱮᱱᱠᱷᱟᱱ ᱪᱮᱫ ᱞᱮᱠᱟ ᱵᱚᱱ ᱵᱩᱡᱷᱟᱹᱣᱟ? ᱢᱮᱱᱠᱷᱟᱱ ᱩᱱᱤ ᱚᱱᱟ ᱨᱟᱹᱜᱤ ᱛᱮ, ᱩᱱᱠᱩ ᱨᱟᱹᱜᱤ ᱛᱮ ᱚᱱᱟ ᱦᱚᱸᱭ ᱦᱤᱲᱤᱧ ᱞᱮᱫᱼᱟ᱾ ᱢᱟᱭᱟᱝ ᱛᱮ ᱞᱚᱛᱯᱚᱛ ᱟᱠᱟᱱ ᱦᱚᱲᱢᱚ ᱦᱚᱸ ᱩᱱ ᱨᱮᱦᱚᱸ ᱢᱮᱱᱮᱫ ᱛᱟᱦᱮᱱ, "ᱟᱨᱦᱚᱸ ᱡᱩᱫᱤ ᱜᱚᱲᱚᱧ ᱧᱟᱢᱟ, ᱟᱨᱦᱚᱸ ᱡᱩᱫᱤ ᱟᱲᱟᱜ ᱤᱧ ᱧᱟᱢᱟ, ᱛᱚ ᱱᱤᱛ ᱦᱚᱸᱧ ᱞᱟᱹᱲᱦᱟᱹᱭ ᱫᱟᱲᱮᱭᱟᱜᱼᱟ᱾" ᱤᱝᱨᱮᱡᱽ ᱠᱚ ᱵᱚᱛᱚᱨ ᱞᱮᱱᱟ᱾ ᱟᱨ ᱚᱱᱟ ᱵᱚᱛᱚᱨ ᱠᱷᱟᱹᱛᱤᱨ ᱛᱮᱜᱮ ᱵᱷᱟᱜᱚᱞᱯᱩᱨ ᱨᱮᱱᱟᱜ ᱯᱩᱱ ᱪᱟᱝᱲᱟ ᱦᱚᱲ ᱴᱷᱮᱱ ᱢᱮᱱᱟᱜ ᱵᱟᱲᱮ ᱫᱟᱨᱮ ᱨᱮ ᱩᱱᱤ ᱫᱤᱱᱚᱢᱟᱱ ᱦᱚᱲ ᱛᱟᱞᱟ ᱨᱮᱠᱚ ᱯᱷᱟᱸᱥᱤᱭᱮᱭᱟ, ᱯᱷᱟᱸᱥᱤ ᱛᱮᱠᱚ ᱟᱠᱟ ᱠᱟᱭᱟ᱾ ᱡᱟᱦᱟᱸ ᱨᱮ ᱜᱷᱚᱲᱟ ᱛᱮ ᱚᱨ ᱠᱟᱛᱮ ᱨᱮᱦᱚᱸ ᱩᱱᱤᱭᱟᱜ ᱡᱤᱣᱤ ᱵᱟᱹᱛᱤ ᱵᱟᱝ ᱟᱹᱲᱤᱡ ᱞᱮᱱ ᱛᱟᱭᱟ, ᱡᱟᱦᱟᱸ ᱨᱮ ᱥᱟᱦᱮᱫ ᱵᱟᱝ ᱵᱚᱱᱫᱚ ᱞᱮᱱ ᱛᱟᱭᱟ, ᱡᱟᱦᱟᱸ ᱨᱮ ᱢᱮᱫ ᱵᱮᱸᱜᱮᱫ ᱵᱟᱝ ᱤᱲᱤᱡ ᱞᱮᱱ ᱛᱟᱭᱟ, ᱩᱱᱤᱭᱟᱜ ᱚᱱᱟ ᱢᱮᱫ ᱧᱮᱞᱛᱮ ᱤᱝᱨᱮᱡᱽ ᱠᱚ ᱵᱚᱛᱚᱨ ᱞᱮᱱᱟ᱾ ᱚᱱᱟᱛᱮ ᱟᱹᱰᱤ ᱩᱥᱟᱹᱨᱟ ᱛᱮ ᱩᱱᱤ ᱚᱱᱟ ᱵᱟᱲᱮ ᱫᱟᱨᱮ ᱨᱮᱠᱚ ᱯᱷᱟᱸᱥᱤ ᱛᱮᱠᱚ ᱡᱷᱩᱞᱟᱹᱣᱮᱭᱟ ᱫᱤᱱᱟᱹᱢᱟᱱ ᱦᱚᱲ ᱛᱟᱞᱟᱨᱮ᱾ ᱢᱮᱱᱠᱷᱟᱱ ᱵᱟᱵᱟ ᱛᱤᱞᱠᱟᱹ ᱢᱟᱹᱡᱷᱤ ᱫᱚ ᱩᱱ ᱦᱚᱸ ᱵᱟᱭ ᱵᱚᱛᱚᱨ ᱞᱮᱱᱟ᱾ ᱢᱮᱫ ᱨᱮ ᱟᱭᱟᱜ ᱨᱟᱹᱜᱤ ᱟᱹᱲᱤᱥ ᱤᱝᱨᱮᱡᱽ ᱮ ᱵᱩᱡᱷᱟᱹᱣ ᱦᱚᱪᱚ ᱫᱟᱲᱮᱭᱟᱫ ᱠᱚᱣᱟ ᱛᱟᱦᱮᱱ᱾ ᱩᱱᱤᱭᱟᱜ ᱢᱮᱫ ᱢᱚᱪᱟ ᱧᱮᱞᱛᱮ ᱤᱝᱨᱮᱡᱽ ᱠᱚ ᱵᱟᱲᱟᱭ ᱧᱟᱢ ᱞᱮᱜᱼᱟ᱾ ᱤᱝᱨᱮᱡᱽ ᱢᱮᱥᱮᱡᱽ ᱮ ᱮᱢᱟᱫ ᱠᱚᱣᱟ ᱛᱟᱦᱮᱱ᱾ ᱩᱱᱤᱭᱟᱜ ᱢᱮᱫ ᱧᱮᱞᱛᱮ ᱤᱝᱨᱮᱡᱽ ᱠᱚ ᱵᱚᱛᱚᱨ ᱞᱮᱱᱟ᱾ ᱟᱭᱟᱜ ᱢᱮᱫ ᱨᱮ ᱵᱟᱝ ᱛᱟᱦᱮᱸ ᱠᱟᱱᱟ ᱵᱚᱛᱚᱨ᱾ ᱩᱱᱠᱩ ᱪᱮᱛᱟᱱ ᱨᱮ ᱛᱟᱦᱮᱸ ᱠᱟᱱ ᱛᱟᱭᱟ ᱨᱟᱹᱜᱤ ᱟᱹᱲᱤᱥ᱾ ᱢᱚᱪᱟ ᱨᱮ ᱵᱟᱝ ᱛᱟᱦᱮᱸ ᱠᱟᱱ ᱛᱟᱭᱟ ᱫᱩᱠ ᱠᱟᱛᱷᱟ᱾ ᱞᱟᱸᱫᱟ ᱞᱟᱸᱫᱟ ᱛᱮ ᱚᱱᱟ ᱯᱷᱟᱸᱥᱤ ᱵᱟᱵᱮᱨ ᱛᱮ ᱡᱷᱩᱞᱟᱹᱣ ᱨᱮᱦᱚᱸ ᱩᱱᱤᱭᱟᱜ ᱢᱚᱪᱟ ᱨᱮ ᱛᱟᱦᱮᱸ ᱠᱟᱱ ᱛᱟᱭᱟ ᱞᱟᱸᱫᱟ, ᱢᱮᱫ ᱨᱮ ᱛᱟᱦᱮᱸ ᱠᱟᱱ ᱛᱟᱭᱟ ᱠᱚᱭᱚᱜ᱾ ᱩᱱᱟᱹᱜ ᱦᱚᱲ ᱵᱟᱡᱟᱨ ᱛᱟᱞᱟ ᱨᱮᱠᱚ ᱯᱷᱟᱸᱥᱤ ᱜᱚᱡ ᱠᱮᱫᱮᱭᱟ᱾ ᱤᱝᱨᱮᱡᱽ ᱫᱚ ᱢᱮᱥᱮᱡᱽ ᱱᱚᱣᱟ ᱠᱚ ᱮᱢ ᱞᱟᱹᱜᱤᱫ ᱞᱮᱱᱟ ᱡᱮ ᱟᱞᱮᱭᱟᱜ ᱵᱤᱨᱩᱫᱽ ᱨᱮ ᱡᱟᱦᱟᱸᱭ ᱛᱤᱸᱜᱩ ᱞᱮᱱᱠᱷᱟᱱ ᱟᱞᱮ ᱫᱚ ᱱᱚᱝᱠᱟ ᱦᱟᱞ ᱞᱮ ᱵᱮᱱᱟᱣ ᱛᱟᱠᱚᱣᱟ᱾ ᱢᱮᱱᱠᱷᱟᱱ ᱵᱟᱵᱟ ᱛᱤᱞᱠᱟᱹ ᱢᱟᱹᱡᱷᱤ ᱦᱚᱸ ᱱᱚᱣᱟ ᱢᱮᱥᱮᱡᱽ ᱮ ᱮᱢᱟᱫ ᱠᱚᱣᱟ ᱛᱟᱦᱮᱱ ᱡᱮ ᱤᱧ ᱯᱮ ᱜᱚᱡᱤᱧᱟ, ᱛᱤᱱᱟᱹᱜ ᱛᱤᱞᱠᱟᱹ ᱯᱮ ᱜᱚᱡ ᱠᱚᱣᱟ? ᱟᱯᱮ ᱞᱟᱜᱟ ᱯᱮ ᱞᱟᱹᱜᱤᱫ ᱱᱚᱝᱠᱟᱱᱟᱜ ᱞᱟᱹᱲᱦᱟᱹᱭ ᱟᱨᱦᱚᱸ ᱦᱤᱡᱩᱜᱼᱟ, ᱟᱨᱦᱚᱸ ᱛᱤᱞᱠᱟᱹ ᱠᱚ ᱡᱟᱱᱟᱢᱚᱜᱼᱟ᱾ ᱛᱟᱨᱯᱚᱨᱮ ᱟᱹᱰᱤ ᱟᱭᱢᱟ ᱞᱮᱠᱟᱱᱟᱜ ᱞᱟᱹᱲᱦᱟᱹᱭ ᱟᱵᱚ ᱵᱚᱱ ᱧᱮᱞ ᱟᱠᱟᱫᱼᱟ ᱤᱝᱨᱮᱡᱽ ᱵᱤᱨᱩᱫᱽ ᱨᱮ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱡᱮ ᱡᱟᱦᱟᱸᱭ ᱨᱮᱱ ᱦᱚᱲ ᱞᱟᱹᱜᱤᱫ ᱛᱮ, ᱟᱭᱟᱜ ᱦᱟᱥᱟ ᱞᱟᱹᱜᱤᱫ ᱛᱮ ᱡᱤᱣᱤᱭ ᱟᱞᱟᱭ ᱠᱮᱜᱼᱟ, ᱩᱱᱤ ᱱᱟᱜᱟᱢᱤᱭᱟᱹ ᱠᱚ ᱟᱹᱰᱤ ᱠᱚᱢ ᱜᱮᱵᱚᱱ ᱩᱭᱦᱟᱹᱨ ᱫᱚᱦᱚ ᱟᱠᱟᱫᱮᱭᱟ᱾ ᱟᱹᱰᱤ ᱟᱭᱢᱟ ᱦᱚᱲ ᱜᱮ ᱟᱵᱚ ᱜᱟᱛᱟᱠ ᱨᱤᱱ ᱦᱚᱲ ᱵᱟᱫ ᱠᱟᱛᱮ ᱮᱴᱟᱜ ᱦᱚᱲ ᱫᱚ ᱩᱨᱩᱢ ᱦᱚᱸ ᱵᱟᱝ ᱠᱚ ᱩᱨᱩᱢᱮᱭᱟ᱾ ᱢᱮᱱᱠᱷᱟᱱ ᱩᱱᱤ ᱠᱷᱚᱱ ᱟᱹᱰᱤ ᱟᱭᱢᱟ ᱛᱟᱭᱚᱢ ᱡᱟᱦᱟᱸᱭ ᱫᱚ ᱢᱤᱫᱴᱟᱝ ᱥᱤᱯᱟᱦᱤ ᱛᱟᱦᱮᱸ ᱠᱟᱱᱟ, 1857 ᱥᱟᱞ ᱨᱮᱱᱟᱜ ᱥᱤᱯᱟᱦᱤ ᱵᱤᱫᱽᱨᱳᱦᱚ ᱨᱮ ᱡᱟᱦᱟᱸᱭ ᱥᱚᱦᱤᱫ ᱞᱮᱱ ᱢᱚᱝᱜᱚᱞ ᱯᱟᱱᱰᱮ, ᱩᱱᱤᱜᱮ ᱟᱵᱚ ᱫᱚ ᱫᱤᱥᱚᱢ ᱨᱤᱱᱤᱡ ᱯᱳᱭᱞᱳ ᱥᱚᱦᱤᱫ ᱦᱩᱞᱜᱟᱹᱨᱤᱭᱟᱹ ᱢᱮᱱᱛᱮ ᱵᱚᱱ ᱢᱟᱱᱟᱣᱮᱭᱟ᱾ ᱢᱮᱱᱠᱷᱟᱱ ᱢᱚᱝᱜᱚᱞ ᱯᱟᱱᱰᱮ ᱢᱟᱛᱚ ᱢᱤᱫᱴᱟᱝ ᱥᱤᱯᱟᱦᱤ ᱛᱟᱦᱮᱸ ᱠᱟᱱᱟ, ᱤᱝᱨᱮᱡᱟᱜ ᱠᱟᱛᱷᱟ ᱛᱮᱭ ᱨᱟᱠᱟᱵ ᱛᱤᱸᱜᱩ ᱟᱠᱟᱱᱟ᱾ ᱩᱱᱠᱩᱣᱟᱜ ᱟᱱᱰᱟᱨ ᱨᱮ ᱠᱟᱹᱢᱤᱭᱟ᱾ ᱩᱱᱤ ᱫᱚ ᱞᱟᱹᱲᱦᱟᱹᱭ ᱞᱮᱱᱟ ᱱᱚᱣᱟ ᱠᱟᱨᱚᱱ ᱛᱮ, ᱟᱡ ᱚᱸᱰᱮ ᱫᱚ ᱵᱤᱫᱽᱨᱳᱦᱚᱭ ᱨᱟᱠᱟᱵ ᱞᱮᱫᱟ ᱡᱮ ᱡᱟᱦᱟᱸ ᱵᱟᱱᱫᱩᱠ ᱨᱮᱱᱟᱜ ᱠᱟᱨᱛᱩᱡᱽ ᱦᱩᱭᱩᱜᱼᱟ, ᱢᱟᱱᱮ ᱜᱩᱞᱤ ᱛᱮᱫ ᱦᱩᱭᱩᱜᱼᱟ, ᱚᱱᱟ ᱫᱚ ᱢᱚᱪᱟ ᱛᱮᱠᱚ ᱜᱮᱨ ᱚᱪᱚᱜ ᱛᱟᱦᱮᱱ, ᱟᱨ ᱚᱱᱟ ᱠᱟᱨᱛᱩᱡᱽ ᱫᱚ ᱵᱟᱝᱢᱟ ᱥᱩᱠᱨᱤ ᱤᱛᱤᱞ ᱟᱨ ᱰᱟᱝᱨᱤ ᱤᱛᱤᱞ ᱛᱮᱠᱚ ᱵᱮᱱᱟᱣ ᱛᱟᱦᱮᱸᱫ᱾ ᱚᱱᱟ ᱠᱟᱨᱚᱱ ᱛᱮ ᱩᱱᱠᱩᱣᱟᱜ ᱯᱷᱳᱨᱥ ᱨᱮ ᱢᱮᱱᱟᱜ ᱟᱠᱟᱫ ᱠᱚ ᱡᱟᱦᱟᱸᱭ ᱥᱤᱯᱟᱦᱤ ᱠᱚ, ᱚᱱᱟ ᱢᱩᱫᱽᱨᱮ ᱵᱮᱝᱜᱚᱞ ᱱᱮᱴᱤᱵᱷ ᱤᱱᱯᱷᱮᱱᱴᱨᱤ ᱨᱤᱡ ᱥᱤᱯᱟᱦᱤ ᱢᱚᱝᱜᱚᱞ ᱯᱟᱱᱰᱮ ᱱᱚᱣᱟ ᱠᱚ ᱚᱥᱤᱠᱟᱨ ᱞᱮᱫᱟ ᱡᱮ ᱵᱟᱞᱮ ᱵᱮᱵᱚᱦᱟᱨᱟ᱾ ᱟᱨ ᱚᱱᱟ ᱤᱠᱟᱹ ᱛᱮᱜᱮ ᱚᱱᱟ ᱵᱤᱫᱽᱫᱨᱳᱦᱚ ᱨᱟᱠᱟᱵ ᱞᱮᱱᱟ᱾ ᱟᱨ ᱚᱱᱟᱨᱮ ᱥᱚᱦᱤᱫ ᱞᱮᱱ ᱛᱮᱜᱮ ᱩᱱᱤ ᱯᱳᱭᱞᱳ ᱥᱚᱦᱤᱫ ᱦᱩᱞᱜᱟᱹᱨᱤᱭᱟᱹ ᱢᱮᱱᱛᱮ ᱵᱚᱱ ᱢᱟᱱᱟᱣᱮᱭᱟ ᱥᱮ ᱱᱟᱜᱟᱢᱤᱭᱟᱹ ᱠᱚ ᱞᱟᱹᱭ ᱟᱵᱚᱱᱟ᱾ ᱱᱟᱜᱟᱢᱤᱭᱟᱹ ᱠᱚ ᱱᱚᱰᱮ ᱪᱮᱫᱟᱜ ᱵᱟᱝ ᱠᱚ ᱢᱮᱱᱟ ᱡᱮ ᱵᱟᱵᱟ ᱛᱤᱞᱠᱟᱹ ᱢᱟᱹᱡᱷᱤ ᱤᱝᱨᱮᱡᱟᱜ ᱡᱟᱦᱟᱸᱭ ᱧᱤᱫᱟᱹ ᱡᱟᱹᱯᱤᱫ ᱮ ᱵᱚᱱᱫᱚ ᱞᱮᱫ ᱛᱟᱠᱚᱣᱟ, ᱩᱱᱤ ᱵᱟᱵᱟ ᱛᱤᱞᱠᱟᱹ ᱢᱟᱹᱡᱷᱤ? ᱛᱮᱦᱮᱧ ᱱᱟᱜᱟᱢᱤᱭᱟᱹ ᱜᱮᱠᱚ ᱦᱤᱲᱤᱧᱮ ᱠᱟᱱᱟ᱾ ᱛᱮᱦᱮᱧ ᱡᱚᱛᱚ ᱥᱮᱱ ᱱᱚᱣᱟ ᱟᱵᱚᱨᱮᱱ ᱞᱟᱹᱭ ᱯᱚᱝᱲᱟ ᱠᱚ ᱥᱟᱶᱛᱮ ᱮᱴᱟᱜ ᱦᱚᱲ ᱠᱚᱦᱚᱸ ᱞᱟᱹᱭ ᱟᱠᱚ ᱞᱟᱹᱠᱛᱤ ᱠᱟᱱᱟ ᱡᱮ ᱞᱟᱹᱲᱦᱟᱹᱭ ᱠᱟᱛᱮ ᱡᱟᱦᱟᱸᱭ ᱥᱚᱦᱤᱫ ᱟᱠᱟᱱ ᱠᱷᱟᱱ ᱩᱱᱤ ᱫᱚ ᱵᱟᱵᱟ ᱛᱤᱞᱠᱟᱹ ᱢᱟᱹᱡᱷᱤ, ᱡᱟᱦᱟᱸᱭ ᱫᱚ ᱥᱤᱧ ᱧᱤᱫᱟᱹᱭ ᱥᱚᱢᱟᱱ ᱩᱛᱟᱹᱨ ᱞᱮᱫ ᱛᱟᱠᱚᱣᱟ, ᱢᱮᱫ ᱨᱮᱱᱟᱜ ᱡᱟᱹᱯᱤᱫ ᱮ ᱟᱫ ᱞᱮᱫ ᱛᱟᱠᱚᱣᱟ᱾ ᱱᱚᱣᱟ ᱱᱟᱜᱟᱢ ᱫᱚ ᱡᱟᱹᱱᱤᱡ ᱟᱹᱰᱤ ᱟᱭᱢᱟ ᱦᱚᱲ ᱜᱮ ᱵᱟᱵᱚᱱ ᱵᱟᱲᱟᱭᱟ᱾ ᱦᱚᱲ ᱜᱮ ᱩᱱᱤ ᱫᱚ ᱯᱟᱦᱟᱲᱤᱭᱟᱹ ᱢᱮᱱᱛᱮ ᱠᱚ ᱧᱩᱢᱮ ᱠᱟᱱᱟ, ᱢᱮᱱᱠᱷᱟᱱ ᱩᱱᱤ ᱫᱚ ᱵᱟᱝᱢᱟ ᱱᱤᱛᱚᱝ ᱱᱚᱣᱟ ᱧᱩᱛᱩᱢ ᱛᱮᱦᱚᱸ ᱠᱚ ᱧᱩᱢᱮ ᱠᱟᱱᱟ ᱡᱮ ᱩᱱᱤ ᱫᱚ ᱡᱚᱵᱽᱨᱟ ᱯᱟᱦᱟᱲᱤᱭᱟᱹ ᱢᱮᱱᱛᱮ ᱠᱚ ᱩᱨᱩᱢᱮᱭᱟ᱾ ᱢᱮᱱᱠᱷᱟᱱ ᱮᱸᱜᱟᱛ ᱟᱯᱟᱛ ᱢᱟᱛᱚ ᱢᱟᱹᱡᱷᱤ ᱠᱟᱱᱟ ᱠᱤᱱ, ᱢᱩᱨᱢᱩ ᱯᱟᱹᱨᱤᱥ ᱨᱤᱱᱤᱡ ᱠᱟᱱᱟ ᱠᱤᱱ᱾ ᱱᱚᱣᱟ ᱠᱚ ᱟᱵᱚ ᱵᱟᱲᱟᱭ ᱞᱟᱹᱠᱛᱤ ᱠᱟᱱᱟ, ᱟᱵᱚᱨᱮᱱ ᱦᱚᱲ ᱠᱚᱦᱚᱸ ᱵᱟᱲᱟᱭ ᱦᱚᱪᱚ ᱞᱟᱹᱠᱛᱤ ᱠᱟᱱᱟ᱾ ᱟᱭᱢᱟ ᱦᱚᱲ ᱠᱚ ᱢᱮᱱᱟ ᱡᱮ ᱱᱚᱣᱟ ᱫᱚ ᱟᱹᱫᱤᱵᱟᱹᱥᱤ ᱠᱚᱨᱮᱱ ᱢᱤᱫᱴᱟᱝ ᱱᱮᱛᱟᱣᱟᱜ ᱞᱟᱹᱲᱦᱟᱹᱭ ᱠᱟᱱᱟ, ᱟᱹᱫᱤᱵᱟᱹᱥᱤ ᱜᱳᱥᱴᱤᱭᱟᱜ ᱢᱤᱫᱴᱟᱝ ᱞᱟᱹᱲᱦᱟᱹᱭ ᱠᱟᱱᱟ, ᱡᱮ ᱱᱩᱠᱩ ᱫᱚ ᱯᱤᱪᱷᱲᱟ ᱵᱚᱨᱜᱚ ᱠᱚᱣᱟᱜ ᱢᱤᱫᱴᱟᱝ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱩᱱᱤ ᱛᱚ ᱚᱱᱟ ᱤᱝᱨᱮᱡᱽ ᱵᱤᱨᱩᱫᱽ ᱨᱮ ᱞᱟᱹᱲᱦᱟᱹᱭ ᱠᱟᱱᱟ, ᱩᱱᱤ ᱛᱚ ᱵᱟᱭ ᱧᱮᱞ ᱞᱮᱫᱟ ᱡᱮ ᱤᱧ ᱫᱚ ᱟᱹᱫᱤᱵᱟᱹᱥᱤ ᱠᱟᱹᱱᱟᱹᱧ ᱥᱮ ᱪᱤᱞᱤ ᱠᱟᱱᱟ᱾ ᱩᱱᱤ ᱟᱭᱟᱜ ᱦᱚᱠ ᱞᱟᱹᱜᱤᱫ ᱛᱮ, ᱦᱟᱥᱟ ᱞᱟᱹᱜᱤᱫ ᱛᱮᱭ ᱞᱟᱹᱲᱦᱟᱹᱭ ᱞᱮᱱᱟ᱾ ᱡᱮ ᱩᱱᱤ ᱫᱚ ᱚᱠᱚᱭ ᱡᱟᱦᱟᱸ ᱤᱧ ᱴᱷᱮᱱ ᱦᱮᱡ ᱠᱟᱛᱮ ᱟᱡ ᱮ ᱨᱟᱡᱟ, ᱥᱮ ᱩᱱᱤ ᱫᱚ ᱚᱠᱚᱭ ᱡᱮ ᱤᱧ ᱤᱧᱟᱹᱜ ᱟᱨᱡᱟᱣ ᱫᱷᱚᱱ ᱟᱡ ᱤᱧ ᱮᱢᱟᱭᱟ? ᱯᱳᱭᱞᱳ ᱠᱟᱛᱷᱟᱭ ᱨᱟᱠᱟᱵ ᱞᱮᱫᱟ, ᱯᱳᱭᱞᱳ ᱞᱟᱹᱲᱦᱟᱹᱭ ᱮᱦᱚᱵ ᱞᱮᱫᱟ᱾ ᱚᱸᱰᱮ ᱫᱚ ᱡᱟᱹᱛᱤ ᱧᱮᱞ ᱫᱚ ᱩᱪᱤᱛ ᱵᱟᱝ ᱠᱟᱱᱟ ᱥᱮ ᱞᱟᱹᱠᱛᱤ ᱫᱚ ᱵᱟᱝ ᱠᱟᱱᱟ᱾ ᱩᱱᱤ ᱫᱚ ᱩᱱᱠᱩᱣᱟᱜ ᱵᱤᱨᱩᱫᱽ ᱨᱮ ᱞᱟᱹᱲᱦᱟᱹᱭ ᱟᱠᱟᱫᱟ, ᱩᱱᱠᱩ ᱦᱟᱴᱟᱣ ᱞᱟᱹᱜᱤᱫ ᱛᱮ, ᱩᱱᱠᱩ ᱵᱤᱨᱩᱫᱽ ᱨᱮ ᱞᱟᱹᱲᱦᱟᱹᱭ ᱟᱠᱟᱫᱼᱟ ᱟᱭᱟᱜ ᱦᱟᱥᱟ ᱵᱟᱧᱪᱟᱣ ᱞᱟᱹᱜᱤᱫ ᱛᱮ, ᱩᱱᱠᱩ ᱞᱟᱜᱟ ᱞᱟᱹᱜᱤᱫ ᱛᱮ᱾ ᱱᱟᱜᱟᱢ ᱨᱮᱜᱮ ᱚᱞ ᱢᱮᱱᱟᱜ ᱟᱠᱟᱫᱟ, ᱢᱚᱝᱜᱚᱞ ᱯᱟᱱᱰᱮ ᱫᱚ ᱢᱤᱫᱴᱟᱝ ᱥᱤᱯᱟᱦᱤ ᱛᱟᱦᱮᱸ ᱠᱟᱱᱟ ᱟᱨ ᱩᱱᱤ ᱵᱤᱫᱽᱫᱨᱳᱦᱚᱭ ᱮᱦᱚᱵ ᱞᱮᱫᱟ ᱚᱱᱟ ᱢᱚᱪᱟᱛᱮ ᱠᱟᱨᱛᱩᱡ ᱨᱟᱲᱟ ᱠᱷᱟᱹᱛᱤᱨᱟᱜ᱾ ᱢᱮᱱᱠᱷᱟᱱ ᱵᱟᱵᱟ ᱛᱤᱞᱠᱟᱹ ᱢᱟᱹᱡᱷᱤ ᱫᱚ ᱞᱟᱹᱲᱦᱟᱹᱭ ᱮᱦᱚᱵ ᱞᱮᱫᱟ ᱟᱭᱟᱜ ᱦᱟᱥᱟ ᱞᱟᱹᱜᱤᱫ ᱛᱮ, ᱟᱡ ᱨᱮᱱ ᱦᱚᱲ ᱵᱟᱧᱪᱟᱣ ᱞᱟᱹᱜᱤᱫ ᱛᱮ, ᱤᱡᱽᱡᱚᱛ ᱨᱩᱣᱟᱹᱲ ᱠᱟᱛᱟ ᱠᱚ ᱞᱟᱹᱜᱤᱫ ᱛᱮ᱾ ᱠᱚᱢᱮᱱᱴ ᱥᱮᱠᱥᱚᱱ ᱨᱮ ᱚᱞ ᱯᱮ, ᱫᱤᱥᱚᱢ ᱦᱚᱲ ᱠᱚ ᱧᱮᱞ ᱛᱟᱵᱚᱱᱟ, ᱫᱤᱥᱚᱢ ᱦᱚᱲ ᱠᱚ ᱵᱩᱡᱽ ᱛᱟᱵᱚᱱᱟ ᱡᱮ ᱵᱟᱵᱟ ᱛᱤᱞᱠᱟᱹ ᱢᱟᱹᱡᱷᱤ ᱫᱚ ᱚᱠᱚᱭᱮ ᱛᱟᱦᱮᱸ ᱠᱟᱱᱟ᱾ ᱛᱮᱦᱮᱧ ᱩᱱᱤ ᱟᱵᱚ ᱫᱤᱥᱚᱢ ᱨᱤᱱᱤᱡ ᱯᱳᱭᱞᱳ ᱥᱚᱦᱤᱫ ᱦᱩᱞᱜᱟᱹᱨᱤᱭᱟᱹ ᱢᱮᱱᱛᱮ ᱵᱚᱱ ᱧᱩᱢᱮᱭᱟ, ᱟᱨ ᱩᱱᱤ ᱚᱱᱟ ᱴᱷᱟᱶ ᱮᱢᱚᱜ ᱞᱟᱹᱠᱛᱤ ᱠᱟᱱ ᱛᱟᱵᱚᱱᱟ᱾ ᱛᱮᱦᱮᱧ ᱡᱩᱫᱤ ᱟᱵᱚ ᱜᱟᱛᱟᱠ ᱨᱮ ᱵᱟᱫ ᱠᱟᱛᱮ ᱮᱴᱟᱜ ᱜᱟᱛᱟᱠ ᱨᱮ ᱦᱚᱲ ᱵᱚᱱ ᱠᱩᱞᱤ ᱠᱚᱣᱟ ᱡᱮ ᱵᱟᱵᱟ ᱛᱤᱞᱠᱟᱹ ᱢᱟᱹᱡᱷᱤ ᱫᱚ ᱚᱠᱚᱭ ᱠᱟᱱᱟᱭ, ᱵᱟᱠᱚ ᱢᱮᱱ ᱫᱟᱲᱮᱭᱟᱜᱼᱟ᱾ ᱟᱹᱰᱤ ᱦᱚᱲ ᱜᱮ ᱵᱟᱠᱚ ᱢᱮᱱ ᱫᱟᱲᱮᱭᱟᱜᱼᱟ᱾ ᱱᱟᱜᱟᱢ ᱨᱮᱫᱚ ᱵᱟᱵᱟ ᱛᱤᱞᱠᱟᱹ ᱢᱟᱹᱡᱷᱤ ᱫᱚ ᱵᱟᱵᱚᱱ ᱯᱟᱲᱦᱟᱣᱮᱭᱟ, ᱱᱟᱜᱟᱢ ᱨᱮᱫᱚ ᱵᱟᱵᱟ ᱛᱤᱞᱠᱟᱹ ᱢᱟᱹᱡᱷᱤ ᱫᱚ ᱵᱟᱠᱚ ᱞᱟᱹᱭ ᱟᱵᱚᱱᱟ, ᱵᱚᱱᱟ ᱠᱚ ᱮᱴᱟᱜ ᱠᱚᱣᱟᱜ ᱧᱩᱛᱩᱢ᱾ ᱛᱚ ᱛᱮᱦᱮᱧ ᱵᱟᱵᱟ ᱛᱤᱞᱠᱟᱹ ᱢᱟᱹᱡᱷᱤ ᱤᱧ ᱯᱟᱦᱴᱟ ᱠᱷᱚᱱ ᱩᱱᱤᱭᱟᱜ ᱡᱟᱱᱟᱢ ᱢᱟᱦᱟ ᱨᱮ ᱚᱛ ᱡᱚᱯᱚᱜ ᱜᱚᱰ ᱡᱚᱦᱟᱨ ᱥᱟᱶᱛᱮ ᱱᱚᱣᱟ ᱱᱟᱜᱟᱢ ᱵᱟᱨᱮᱛᱮ ᱡᱟᱦᱟᱸᱭ ᱠᱚ ᱵᱟᱵᱚᱱ ᱵᱟᱲᱟᱭᱟ, ᱩᱱᱠᱩ ᱠᱚᱵᱚᱱ ᱵᱟᱲᱟᱭ ᱦᱚᱪᱚ ᱠᱚᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱟᱵᱚ ᱫᱚᱵᱚᱱ ᱧᱟᱯᱟᱢᱟ ᱱᱚᱝᱠᱟᱱ ᱦᱩᱰᱤᱧ ᱢᱟᱪᱷᱟ ᱵᱷᱤᱰᱤᱭᱳ ᱟᱛᱮᱫ᱾ ᱢᱟ ᱛᱚᱵᱮ ᱡᱚᱦᱟᱨ ᱜᱮ᱾